ᱦᱟᱥᱟ ᱦᱚᱲᱢᱚ ᱢᱮᱥᱟ ᱠᱟᱛᱮ ᱦᱤᱡᱩᱜ᱾ ᱦᱟᱥᱟ ᱦᱚᱲᱢᱚ᱾ ᱟᱭᱢᱟ ᱥᱚᱠᱛᱚ ᱠᱷᱟᱨᱟᱯ ᱟᱠᱟᱱᱟ, ᱵᱟᱴ ᱯᱷᱤᱨ ᱵᱷᱤ ᱦᱚᱲ ᱧᱮᱞ ᱞᱟᱹᱜᱤᱫ ᱟᱹᱰᱤ ᱮᱠᱥᱟᱭᱴᱮᱰ ᱢᱮᱱᱟᱜ ᱠᱚᱣᱟ ᱜᱟᱛᱮ ᱠᱚ, ᱟᱭᱢᱟ ᱮᱠᱥᱟᱭᱴᱮᱰ ᱢᱮᱱᱟᱜ ᱠᱚᱣᱟ᱾ ᱧᱮᱞ ᱫᱟᱲᱮᱭᱟᱜ ᱠᱟᱱᱟ ᱯᱮ, ᱟᱭᱢᱟ ᱦᱚᱲ ᱦᱮᱱᱟᱜ ᱠᱚᱣᱟ ᱱᱚᱣᱟ ᱠᱚᱨᱮ᱾ ᱯᱩᱨᱟᱹ ᱠᱮᱢᱮᱨᱟ ᱠᱚ ᱯᱤᱪᱷᱮᱭᱟᱢ ᱥᱮ, ᱟᱭᱢᱟ ᱥᱟᱸᱜᱮ ᱦᱚᱲ ᱦᱮᱱᱟᱜ ᱠᱚᱣᱟ ᱮᱠᱫᱚᱢ ᱧᱮᱞ ᱞᱟᱹᱜᱤᱫ᱾ ᱵᱟᱴ ᱛᱤᱱᱨᱮ ᱟᱹᱜᱩᱭᱟᱠᱚ ᱩᱱᱤᱭᱟᱜ ᱵᱚᱰᱤ, ᱚᱱᱟ ᱧᱮᱞ ᱞᱟᱹᱜᱤᱫ ᱟᱵᱚ ᱦᱚᱸ ᱟᱹᱰᱤ ᱟᱭᱢᱟ ᱮᱠᱥᱟᱭᱴᱮᱰ ᱦᱮᱱᱟᱜ ᱵᱚᱣᱟ᱾ ᱟᱨ ᱢᱳᱥᱚᱢ ᱦᱚᱸ ᱟᱭᱢᱟ ᱠᱷᱟᱨᱟᱯ ᱟᱠᱟᱱᱟ ᱜᱟᱛᱮ ᱠᱚ, ᱟᱭᱢᱟ ᱠᱷᱟᱨᱟᱯ ᱟᱠᱟᱱᱟ᱾ ᱫᱟᱲᱮᱭᱟᱜ ᱠᱟᱱᱟ ᱯᱮ, ᱮᱠᱫᱚᱢ ᱥᱟᱱᱟᱢ ᱦᱚᱲ ᱟᱹᱰᱤ ᱥᱚᱠᱛᱚ ᱠᱚ ᱦᱮᱡ ᱟᱠᱟᱱᱟ ᱜᱟᱛᱮ ᱠᱚ, ᱟᱹᱰᱤ ᱥᱚᱠᱛᱚ᱾ ᱟᱨ ᱤᱱᱟᱹᱜ ᱵᱷᱤᱲ, ᱥᱟᱭᱮᱫ ᱤᱱᱟᱹᱜ ᱫᱚ ᱢᱮᱞᱟ ᱨᱮᱦᱚᱸ ᱵᱷᱤᱲ ᱵᱟᱝ ᱦᱩᱭᱩᱜ ᱛᱟᱦᱮᱱᱟ᱾ ᱧᱮᱞ ᱫᱟᱲᱮᱭᱟᱜ ᱠᱟᱱᱟ ᱯᱮ, ᱟᱭᱢᱟ ᱥᱟᱸᱜᱮ ᱦᱚᱲ ᱠᱚ ᱦᱮᱡ ᱟᱠᱟᱱᱟ, ᱟᱭᱢᱟ ᱥᱟᱸᱜᱮ ᱫᱩᱸᱜᱩᱜ ᱫᱩᱸᱜᱩᱜ ᱦᱚᱲ ᱠᱚ ᱦᱮᱡ ᱟᱠᱟᱱᱟ᱾ ᱪᱮᱫᱟᱜ ᱥᱮ ᱱᱩᱭ ᱫᱚ ᱢᱤᱫᱴᱮᱱ ᱟᱵᱚ ᱞᱟᱹᱜᱤᱫ ᱟᱹᱰᱤ ᱢᱟᱨᱟᱝ ᱠᱨᱟᱱᱛᱤᱠᱟᱨᱤ ᱛᱟᱦᱮᱸ ᱞᱮᱱᱟᱭ᱾ ᱥᱳ ᱛᱚ ᱧᱮᱞ ᱫᱟᱲᱮᱭᱟᱜ ᱠᱟᱱᱟ ᱯᱮ, ᱟᱭᱢᱟ ᱥᱟᱸᱜᱮ ᱦᱚᱲ ᱦᱮᱡ ᱠᱟᱱᱟ ᱟᱨ ᱚᱱᱛᱤᱢ ᱥᱚᱝᱥᱠᱟᱨ ᱞᱟᱹᱜᱤᱫ ᱮᱠᱫᱚᱢ ᱥᱟᱱᱟᱢ ᱦᱚᱲ ᱠᱚ ᱞᱟᱦᱟᱭᱮᱱᱟ᱾ ᱟᱨᱦᱚᱸ ᱢᱮᱱᱟᱜ ᱠᱚᱜᱮᱭᱟ ᱟᱨ ᱵᱚᱦᱩᱛ ᱥᱟᱨᱟ ᱦᱚᱲ ᱱᱚᱰᱮ ᱦᱮᱡ ᱠᱟᱱᱟ ᱠᱚ ᱚᱱᱟ ᱧᱮᱞ ᱞᱟᱹᱜᱤᱫ ᱛᱮ᱾ ᱟᱨ ᱧᱮᱞ ᱞᱟᱹᱜᱤᱫ ᱟᱭᱢᱟ ᱮᱠᱥᱟᱭᱴᱮᱰ ᱜᱮᱭᱟ ᱠᱚ᱾ ᱟᱨ ᱟᱵᱚ ᱦᱚᱸ ᱴᱨᱟᱭ ᱟᱵᱚ ᱚᱱᱟ ᱥᱚᱵ ᱠᱷᱚᱱ ᱟᱪᱪᱷᱟ ᱛᱮ ᱠᱮᱯᱪᱟᱨ ᱞᱟᱹᱜᱤᱫ, ᱟᱵᱚ ᱛᱤᱱᱟᱹᱜ ᱠᱮᱯᱪᱟᱨ ᱫᱟᱲᱮᱭᱟᱜ ᱠᱟᱱᱟ ᱵᱚ᱾ ᱞᱮᱠᱤᱱ ᱢᱳᱥᱚᱢ ᱦᱚᱸ ᱟᱹᱰᱤ ᱥᱚᱠᱛᱚ ᱠᱷᱟᱨᱟᱯᱚᱜ ᱠᱟᱱᱟ, ᱮᱠᱫᱚᱢ ᱟᱹᱰᱤ ᱥᱚᱠᱛᱚ ᱠᱷᱟᱨᱟᱯᱚᱜ ᱠᱟᱱᱟ᱾ ᱯᱟᱛᱟ ᱵᱟ ᱠᱟᱵ ᱫᱟᱜ ᱥᱟᱠᱟᱭᱫᱟ, ᱠᱟᱵ ᱪᱮᱫ ᱪᱤᱠᱟᱹᱭᱮᱫᱟ᱾ ᱟᱨ ᱱᱚᱰᱮ ᱧᱮᱞ ᱫᱟᱲᱮᱭᱟᱜ ᱠᱟᱱᱟ ᱵᱚ, ᱧᱮᱞ ᱠᱚ ᱦᱮᱢᱚᱱᱛ ᱥᱚᱨᱮᱱ ᱨᱮᱱ ᱪᱚᱞᱚ, ᱥᱟᱭᱤᱰ᱾ ᱟᱨ ᱧᱮᱞ ᱫᱟᱲᱮᱭᱟᱜ ᱠᱟᱱᱟ ᱵᱚ ᱠᱤ ᱛᱤᱱ ᱟᱹᱫᱤᱵᱟᱹᱥᱤ ᱨᱮᱱ ᱡᱟᱦᱟᱸ ᱵᱷᱟᱜᱽᱣᱟᱱ ᱞᱮᱠᱟᱱ ᱦᱚᱲ, ᱭᱟᱦᱟᱸ ᱯᱮ ᱪᱚᱞᱚ, ᱵᱷᱟᱜᱽᱣᱟᱱ ᱞᱮᱠᱟᱱ ᱦᱚᱲ ᱛᱮᱦᱮᱧᱟᱜ ᱟᱠᱷᱨᱤ ᱴᱟᱭᱤᱢ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱟᱹᱰᱤ ᱟᱹᱰᱤ ᱫᱩᱠ ᱵᱩᱡᱷᱟᱹᱜ ᱠᱟᱱᱟ, ᱟᱹᱰᱤ ᱠᱚᱥᱴᱚ ᱵᱩᱡᱷᱟᱹᱜ ᱠᱟᱱᱟ ᱡᱮ ᱱᱤᱝᱠᱟᱹ ᱫᱤᱱ ᱥᱮᱴᱮᱨ ᱟᱠᱟᱱᱟ ᱡᱮ ᱧᱮᱞ ᱫᱟᱲᱮᱭᱟᱜ ᱠᱟᱱᱟ ᱯᱮ᱾ ᱧᱮᱞ ᱫᱟᱲᱮᱭᱟᱜ ᱠᱟᱱᱟ ᱟᱵᱚ ᱟᱹᱫᱤᱵᱟᱹᱥᱤ ᱨᱮᱱ ᱡᱟᱦᱟᱸ ᱢᱟᱥᱤᱦᱟ ᱥᱮ ᱵᱷᱟᱜᱽᱣᱟᱱ ᱠᱟᱱᱟᱭ, ᱩᱱᱤᱭᱟᱜ ᱛᱮᱦᱮᱧ ᱞᱟᱥᱴ ᱫᱤᱱ ᱠᱟᱱᱟ᱾ ᱟᱨ ᱞᱟᱥᱴ ᱥᱚᱠᱛᱚ ᱨᱮ ᱟᱹᱰᱤ ᱟᱹᱰᱤ ᱠᱷᱟᱛᱟᱨᱱᱟᱠ ᱢᱳᱥᱚᱢ ᱵᱟᱱᱟᱣ ᱠᱟᱫᱟᱭ, ᱟᱭᱢᱟ ᱥᱚᱠᱛᱚ ᱦᱚᱭ ᱫᱟᱭ᱾ कैमरा को इधर उधर करते रहना है, देखना है कि लोग क्या कर रहे हैं, कैसे कर रहे हैं, कैसे नहीं कर रहे हैं, कैसे कर रहे हैं, कैसे नहीं कर रहे हैं᱾ ᱥᱟᱱᱟᱢ ᱠᱚ ᱧᱮᱞ ᱟᱵᱚ᱾ ᱟᱨ ᱧᱮᱞ ᱫᱟᱲᱮᱭᱟᱜ ᱠᱟᱱᱟ ᱯᱮ, ᱡᱟᱦᱟᱸ JMM ᱨᱮ ᱠᱟᱨᱡᱚᱠᱚᱨᱛᱟ ᱠᱚ ᱢᱮᱱᱟᱜ ᱠᱚᱣᱟ, ᱩᱱᱠᱩ ᱟᱹᱰᱤ ᱫᱩᱠ ᱨᱮ ᱢᱮᱱᱟᱜ ᱠᱚᱣᱟ, ᱟᱹᱰᱤ ᱵᱷᱟᱣᱩᱠ ᱢᱮᱱᱟᱜ ᱠᱚᱣᱟ ᱡᱮ ᱱᱚᱣᱟ ᱫᱚ ᱪᱮᱫ ᱦᱩᱭᱩᱜ ᱠᱟᱱᱟ ᱟᱞᱮ ᱥᱟᱶᱛᱮ᱾ ᱟᱞᱮᱨᱮᱱ ᱡᱟᱦᱟᱸ ᱵᱚᱸᱜᱟ ᱞᱮᱠᱟᱱ ᱦᱚᱲ ᱟᱵᱚᱭ ᱵᱟᱹᱜᱤ ᱟᱵᱚ ᱠᱟᱱᱟ, ᱟᱭᱢᱟ ᱫᱩᱠ ᱠᱚ ᱵᱩᱡᱷᱟᱹᱣᱮᱫᱟ ᱜᱟᱛᱮ ᱠᱚ, ᱟᱭᱢᱟ ᱫᱩᱠ ᱠᱚ ᱵᱩᱡᱷᱟᱹᱣᱮᱫᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱦᱮᱡ ᱥᱮᱴᱮᱨ ᱮᱱᱟ ᱟᱵᱚ ᱛᱟᱞᱟᱨᱮ ᱡᱟᱦᱟᱸ ᱟᱵᱚᱨᱮᱱ ᱵᱷᱟᱜᱽᱣᱟᱱ ᱞᱮᱠᱟᱱ ᱦᱚᱲ, ᱱᱤᱛᱚᱜ ᱠᱚ ᱤᱫᱤᱭᱮ ᱠᱟᱱᱟ᱾ ᱟᱨ ᱪᱚᱞᱚ ᱟᱵᱚ ᱧᱮᱞ ᱛᱮᱜᱮ ᱵᱚ ᱛᱟᱦᱮᱱᱟ᱾ ᱧᱮᱞ ᱫᱟᱲᱮᱭᱟᱜ ᱠᱟᱱᱟ ᱯᱮ, ᱟᱹᱰᱤ ᱫᱩᱠ ᱵᱩᱡᱷᱟᱹᱜ ᱠᱟᱱᱟ, ᱟᱹᱰᱤ ᱠᱚᱥᱴᱚ ᱵᱩᱡᱷᱟᱹᱜ ᱠᱟᱱᱟ ᱡᱮ ᱟᱵᱚᱨᱮᱱ, ᱧᱩᱛᱩᱢ ᱧᱮᱞ ᱫᱟᱲᱮᱭᱟᱜ ᱠᱟᱱᱟ ᱯᱮ, ᱟᱹᱰᱤ ᱫᱩᱠ ᱵᱩᱡᱷᱟᱹᱜ ᱠᱟᱱᱟ, ᱟᱹᱰᱤ ᱠᱚᱥᱴᱚ ᱵᱩᱡᱷᱟᱹᱜ ᱠᱟᱱᱟ ᱡᱮ ᱤᱱᱟᱹᱜ ᱫᱩᱠ ᱡᱮ ᱟᱵᱚ ᱛᱟᱞᱟᱨᱮ ᱱᱤᱛᱚᱜ ᱵᱟᱹᱜᱤ ᱟᱵᱚ ᱠᱟᱱᱟᱭ᱾ ᱟᱯ ᱥᱟᱭᱤᱰ ᱦᱳ ᱡᱟ᱾ ᱫᱮᱠᱷᱳ ᱜᱟᱭᱤᱥ, ᱧᱮᱞ ᱫᱟᱲᱮᱭᱟᱜ ᱠᱟᱱᱟ ᱯᱮ, ᱟᱹᱰᱤ ᱥᱚᱠᱛᱚ ᱦᱚᱲ ᱢᱮᱱᱟᱜ ᱠᱚᱣᱟ ᱱᱚᱣᱟ ᱴᱷᱮᱱ, ᱟᱹᱰᱤ ᱴᱷᱮᱞᱟ ᱴᱷᱮᱞᱤ ᱦᱚᱲ ᱨᱮᱜᱮ ᱯᱩᱨᱟᱹ ᱢᱮᱞᱟ ᱞᱮᱠᱟ ᱵᱩᱡᱷᱟᱹᱜ ᱠᱟᱱᱟ ᱮᱠᱫᱚᱢ᱾ ᱧᱮᱞ ᱫᱟᱲᱮᱭᱟᱜ ᱠᱟᱱᱟ ᱯᱮ, ᱟᱹᱰᱤ ᱥᱚᱠᱛᱚ ᱵᱷᱤᱲ ᱢᱮᱱᱟᱜᱼᱟ, ᱟᱹᱰᱤ ᱥᱚᱠᱛᱚ ᱵᱷᱤᱲ ᱢᱮᱱᱟᱜᱼᱟ᱾ ᱟᱨ ᱟᱹᱰᱤ ᱦᱚᱲ ᱟᱹᱰᱤ ᱫᱩᱠ ᱵᱩᱡᱷᱟᱹᱣ ᱫᱟᱠᱚ ᱡᱮ ᱵᱷᱟᱜᱽᱣᱟᱱ ᱵᱚᱨᱟᱵᱚᱨᱤ ᱦᱚᱲ ᱱᱤᱛᱚᱜ ᱟᱵᱚ ᱛᱟᱞᱟᱨᱮ ᱵᱟᱹᱱᱩᱜ ᱠᱚᱣᱟ᱾ ᱟᱨ ᱧᱮᱞ ᱫᱟᱲᱮᱭᱟᱜ ᱠᱟᱱᱟ ᱯᱮ, ᱟᱹᱰᱤ ᱥᱚᱠᱛᱚ ᱦᱚᱲ, ᱟᱹᱞᱤᱧ ᱟᱲᱮ ᱟᱹᱞᱤᱧ ᱪᱤᱠᱟᱹᱛᱮ, ᱚᱱᱟ ᱟᱹᱰᱤ ᱢᱩᱥᱠᱤᱞ ᱞᱤᱧ ᱵᱩᱡᱷᱟᱹᱣ ᱮᱫᱟ᱾ ᱫᱷᱤᱨᱮ ᱫᱷᱤᱨᱮ ᱥᱟᱭᱤᱰ ᱦᱚᱛᱮ ᱡᱟᱣ᱾ ᱫᱷᱤᱨᱮ ᱫᱷᱤᱨᱮ ᱥᱟᱭᱤᱰ ᱦᱚᱛᱮ ᱡᱟᱣ᱾ ᱵᱟᱥ, ᱵᱚᱱᱫ ᱠᱚᱨᱚ᱾